ᱩᱱᱤ ᱞᱟᱦᱟ ᱜᱚᱜᱚ ᱨᱮᱱ ᱜᱤᱫᱽᱨᱟᱹ ᱦᱚᱸ ᱢᱮᱱᱟᱭᱟ, ᱞᱟᱦᱟ ᱟᱭᱳ ᱨᱮᱱ᱾ ᱟᱨ ᱩᱱᱤ ᱵᱟᱵᱟ ᱦᱚᱲ ᱢᱟ, ᱟᱡ ᱵᱟᱵᱟ ᱢᱟ ᱩᱱᱤ ᱜᱤᱫᱽᱨᱟᱹ ᱯᱟᱲᱦᱟᱣ ᱦᱚᱪᱚᱭᱮ ᱞᱟᱹᱜᱤᱫ ᱵᱚᱞᱮ ᱡᱚᱨᱮ ᱞᱟᱜᱟᱣ ᱠᱟᱫᱟᱭ, ᱟᱹᱰᱤ ᱢᱩᱨᱩᱠᱷ ᱠᱟᱫᱟ᱾ ᱟᱨ ᱩᱱᱤ ᱜᱤᱫᱽᱨᱟᱹ ᱦᱚᱸ ᱯᱟᱲᱦᱟᱜ ᱞᱟᱹᱜᱤᱫ ᱟᱹᱰᱤ ᱠᱩᱨᱩᱢᱩᱴᱩᱭᱮᱫ ᱠᱟᱱᱟᱭ᱾ ᱱᱤᱛᱚᱜ ᱢᱟ ᱤᱧ ᱦᱚᱸ ᱱᱚᱜᱼᱚ ᱱᱚᱝᱠᱟ ᱢᱤᱱᱟᱹᱧᱟ, ᱤᱧ ᱦᱚᱸ ᱱᱤᱛᱚᱜ ᱫᱚ ᱜᱤᱫᱽᱨᱟᱹ ᱦᱩᱭᱩᱜ ᱛᱤᱧᱟᱹ ᱦᱟᱸᱜ, ᱪᱟᱦᱮ ᱠᱩᱲᱤ ᱜᱤᱫᱽᱨᱟᱹ ᱦᱩᱭᱩᱜ, ᱪᱟᱦᱮ ᱠᱚᱲᱟ ᱜᱤᱫᱽᱨᱟᱹ ᱦᱩᱭᱩᱜ, ᱱᱩᱭ ᱨᱮᱜᱮ ᱡᱳᱨ ᱫᱚᱧ ᱞᱟᱜᱟᱣᱟ, ᱱᱩᱭ ᱜᱮᱞᱤᱧ ᱯᱟᱲᱦᱟᱣ ᱦᱚᱪᱚᱭᱮᱭᱟ᱾ ᱟᱨ ᱩᱱᱤ ᱫᱚ ᱵᱟᱝ, ᱵᱟᱝ, ᱮᱠᱟᱞ ᱛᱮ ᱵᱟᱹᱞᱤᱧ ᱯᱟᱲᱦᱟᱣ ᱦᱚᱪᱚᱭᱮᱭᱟ᱾ ᱚᱠᱟ ᱥᱮᱫ ᱯᱟᱭᱥᱟ ᱴᱟᱠᱟᱢ ᱮᱢᱟ, ᱚᱠᱟ ᱥᱮᱫ ᱛᱤᱱᱟᱹᱜ ᱮᱢ ᱠᱷᱚᱨᱪᱟᱭᱟ? ᱩᱱᱤ ᱫᱚ ᱵᱩᱜᱤ ᱵᱟᱭ ᱯᱟᱲᱦᱟᱣᱮ᱾ ᱩᱱᱤ ᱫᱚ ᱱᱤᱛᱚᱜ ᱫᱚ ᱪᱮᱫ ᱵᱩᱫᱽᱫᱷᱤᱧ ᱞᱟᱜᱟᱣᱟ, ᱵᱟᱹᱧ ᱯᱟᱲᱦᱟᱣ ᱦᱚᱪᱚᱭᱮᱭᱟ᱾ ᱟᱨ ᱩᱱᱤ ᱵᱟᱵᱟ ᱦᱚᱲ ᱦᱚᱧ ᱢᱮᱛᱟᱭᱟ, ᱵᱟᱞᱟᱝ ᱯᱟᱲᱦᱟᱣ ᱦᱚᱪᱚᱭᱟ᱾ ᱱᱤᱛᱚᱜ ᱩᱱᱤ ᱜᱤᱫᱽᱨᱟᱹ ᱪᱮᱫ ᱵᱩᱫᱽᱫᱷᱤᱧ ᱞᱟᱜᱟᱣᱟ, ᱤᱧ ᱜᱩᱯᱤᱧ ᱠᱩᱞ ᱠᱟᱭᱟ, ᱜᱩᱯᱤ ᱦᱚᱪᱚᱭᱮᱭᱟ᱾ ᱵᱟᱭ ᱜᱩᱯᱤᱭᱟ ᱵᱟᱝ, ᱚᱠᱟ ᱞᱮᱠᱟᱱ ᱟᱭᱳ ᱠᱟᱹᱱᱟᱹᱧ ᱱᱟᱦᱟᱜ ᱤᱧ᱾ ᱫᱟᱞ ᱫᱟᱞ ᱛᱮ, ᱫᱟᱞ ᱫᱟᱞ ᱛᱮ ᱵᱟᱹᱧ ᱠᱩᱞ ᱠᱟᱫᱮ ᱜᱩᱯᱤ, ᱤᱧ ᱫᱚ ᱯᱟᱲᱦᱟᱣ ᱦᱚᱸ ᱵᱟᱹᱧ ᱯᱟᱲᱦᱟᱣ ᱦᱚᱪᱚᱭᱮᱭᱟ ᱩᱱᱤ ᱜᱤᱫᱽᱨᱟᱹ ᱫᱚ᱾ ᱱᱩᱭ ᱜᱮ ᱦᱟᱸᱜ ᱞᱤᱧ ᱧᱮᱞᱮᱭᱟ, ᱱᱩᱭ ᱤᱧ ᱨᱮᱱ ᱜᱤᱫᱽᱨᱟᱹ ᱜᱮ ᱦᱟᱸᱜ ᱞᱤᱧ ᱧᱮᱞᱮᱭᱟ ᱰᱷᱮᱨ ᱛᱮᱫ ᱫᱚ᱾ ᱟᱨ ᱤᱧ ᱨᱮᱱ ᱵᱟᱵᱟ ᱦᱚᱲ ᱤᱧᱟᱹᱜ ᱠᱟᱛᱷᱟ ᱵᱟᱭ ᱟᱸᱡᱚᱢᱟ, ᱢᱮᱛᱟᱭᱤᱧ ᱵᱟᱭ ᱟᱸᱡᱚᱢᱟ᱾ ᱪᱤᱠᱟᱹᱛᱮ ᱵᱟᱭ ᱟᱸᱡᱚᱢᱟ? ᱟᱸᱡᱚᱢ ᱦᱩᱭᱩᱜ ᱛᱟᱭᱟ᱾ ᱪᱮᱠᱟ ᱞᱟᱹᱜᱤᱫ ᱛᱚᱵᱮᱢ ᱟᱹᱜᱩ ᱟᱠᱟᱫᱤᱧᱟ ᱤᱧ ᱫᱚ ᱱᱚᱰᱮ ᱫᱚ? ᱟᱢᱟᱜ ᱜᱷᱟᱨᱚᱸᱡᱽ ᱛᱮᱫᱚ ᱪᱮᱠᱟ ᱞᱟᱹᱜᱤᱫ ᱮᱢ ᱟᱹᱜᱩ ᱟᱠᱟᱫᱤᱧᱟ? ᱟᱨ ᱪᱮᱫ ᱞᱟᱹᱜᱤᱫ ᱮᱢ ᱟᱹᱜᱩ ᱟᱠᱟᱫᱤᱧᱟ? ᱵᱟᱭ ᱟᱸᱡᱚᱢᱟ᱾ ᱱᱚᱣᱟ ᱠᱟᱹᱴᱩᱵ ᱨᱮ, ᱱᱚᱣᱟ ᱠᱟᱹᱴᱩᱵ ᱨᱮ ᱱᱚᱝᱠᱟ ᱵᱟᱹᱧ ᱟᱹᱪᱩᱨ ᱠᱟᱫᱮᱭᱟ ᱢᱮᱱᱠᱷᱟᱱ ᱟᱨ ᱤᱧ ᱞᱮᱠᱟᱱ ᱟᱭᱳ ᱦᱚᱲ ᱜᱮ ᱵᱟᱢ ᱧᱟᱢ ᱠᱚᱣᱟ᱾ ᱮ ᱜᱚ, ᱤᱥᱠᱩᱞᱤᱧ ᱪᱟᱞᱟᱜᱼᱟ, ᱫᱟᱠᱟ ᱮᱢᱟᱹᱧ ᱢᱮ᱾ ᱪᱮᱫ ᱮᱢ ᱢᱮᱱ ᱠᱮᱫᱟ? ᱤᱥᱠᱩᱞᱤᱧ ᱪᱟᱞᱟᱜᱼᱟ᱾ ᱤᱥᱠᱩᱞᱮᱢ ᱪᱟᱞᱟᱜᱼᱟ? ᱤᱥᱠᱩᱞ ᱫᱚ ᱢᱚᱴᱷᱮ ᱪᱟᱞᱟᱜ ᱵᱟᱝ ᱦᱩᱭᱩᱜ ᱛᱟᱢᱟ᱾ ᱠᱟᱱᱟ ᱵᱮᱴᱟ, ᱪᱟᱞᱟᱜ ᱢᱮ, ᱰᱟᱹᱝᱨᱤ ᱜᱩᱯᱤ ᱪᱟᱞᱟᱜ ᱢᱮ᱾ ᱚᱠᱚᱭ ᱜᱩᱯᱤᱭᱟ? ᱤᱧ ᱜᱤᱧ ᱜᱩᱯᱤᱭᱟ ᱥᱮ ᱪᱮᱫ? ᱥᱠᱩᱞ ᱪᱟᱞᱟᱜ ᱮ ᱢᱮᱱᱮᱫ ᱠᱟᱱᱟᱭ᱾ ᱟᱨ ᱚᱲᱟᱜ ᱨᱮ ᱚᱠᱚᱭ ᱠᱟᱹᱢᱤᱭᱟ? ᱤᱧ ᱫᱚ ᱫᱟᱲᱮ ᱢᱮᱱᱟᱜ ᱛᱤᱧᱟ? ᱟᱨ ᱩᱱᱤ ᱵᱮᱴᱟ ᱫᱚ ᱚᱠᱚᱭ ᱧᱮᱞᱮᱭᱟ? ᱟᱨ ᱤᱧ ᱦᱚᱸ ᱱᱚᱜᱼᱚ ᱱᱚᱝᱠᱟ ᱢᱚᱡᱽ ᱵᱟᱹᱱᱩᱧᱟ᱾ ᱚᱠᱚᱭ ᱜᱩᱯᱤᱭᱟ? ᱤᱧ ᱜᱩᱯᱤᱭᱟ ᱥᱮ ᱪᱮᱫ? ᱪᱟᱞᱟᱜ ᱢᱮ ᱜᱩᱯᱤ ᱫᱚ᱾ ᱮ ᱵᱮᱴᱟ ᱡᱚᱱ, ᱢᱮᱨᱚᱢ ᱱᱚᱰᱮ ᱯᱟᱞᱦᱟᱢ ᱟᱹᱜᱩᱣᱟᱜ ᱠᱤᱱᱟ ᱟᱨ ᱜᱩᱯᱤᱢ ᱪᱟᱞᱟᱣ ᱞᱮᱱᱟ ᱮᱱᱟᱱᱚᱜ? ᱟᱨ ᱥᱠᱩᱞ ᱪᱮᱫᱟᱜ ᱵᱟᱢ ᱪᱟᱞᱟᱣ ᱞᱮᱱᱟ ᱵᱮᱴᱟ ᱥᱠᱩᱞ? ᱩᱱᱤ ᱜᱮ ᱢᱤᱛᱟᱹᱧ ᱠᱟᱱᱟ ᱥᱠᱩᱞ ᱟᱞᱚᱢ ᱪᱟᱞᱟᱜᱼᱟ, ᱜᱩᱯᱤ ᱪᱟᱞᱟᱜ ᱢᱮ᱾ ᱟᱢ ᱜᱚᱜᱚᱭ ᱢᱮᱛᱟᱢ ᱠᱟᱱᱟ ᱥᱠᱩᱞ ᱟᱞᱚᱢ ᱪᱟᱞᱟᱜᱼᱟ, ᱜᱩᱯᱤ ᱪᱟᱞᱟᱜ ᱢᱮ, ᱚᱱᱠᱟᱭ ᱢᱮᱛᱟᱢ ᱠᱟᱱᱟ? ᱟᱨᱮ ᱵᱟᱯ ᱨᱮ᱾ ᱟᱪᱪᱷᱟ, ᱟᱨ ᱢᱤᱫᱴᱟᱝ ᱠᱟᱛᱷᱟᱧ ᱠᱩᱞᱤᱭᱮᱫ ᱢᱮᱭᱟ᱾ ᱢᱟᱱᱫᱷᱮᱨ ᱦᱤᱞᱳᱜ ᱡᱤᱞ ᱠᱚᱨᱦᱟ ᱠᱟᱛᱮᱧ ᱟᱹᱜᱩ ᱞᱮᱫᱟ ᱟᱨ ᱟᱢ ᱜᱚᱜᱚᱧ ᱮᱢᱟᱣᱟᱫᱮ ᱛᱟᱦᱮᱱᱟ, ᱮᱢᱟᱣᱟᱫ ᱢᱮ ᱛᱟᱦᱮᱱᱟᱭ ᱥᱮ ᱵᱟᱝ ᱡᱤᱞ ᱩᱛᱩ? ᱵᱟᱝ᱾ ᱵᱟᱭ ᱮᱢ ᱠᱟᱜ ᱢᱮᱭᱟ? ᱛᱚᱵᱮ ᱠᱩᱪ ᱛᱚ ᱜᱚᱲᱵᱚᱲ ᱢᱮᱱᱟᱜᱼᱟ᱾ ᱴᱷᱤᱠ ᱜᱮᱠᱚ ᱞᱟᱹᱭᱟᱹᱧ ᱠᱟᱱᱟ, ᱵᱚᱞᱮ ᱚᱱᱟ ᱜᱟᱡᱟᱲ ᱟᱲᱮ ᱨᱮ ᱟᱢ ᱜᱚᱜᱚ ᱠᱩᱨᱥᱤ ᱨᱮ ᱫᱩᱲᱩᱵ ᱠᱟᱱ ᱛᱟᱦᱮᱸ ᱠᱟᱱᱟ, ᱟᱨᱮ ᱜᱟᱞᱢᱟᱨᱟᱣᱮᱫ ᱠᱟᱱ ᱛᱟᱦᱮᱸ ᱠᱟᱱᱟ, ᱟᱭᱟᱜ ᱢᱚᱱᱮ ᱨᱮ ᱢᱮᱱᱮᱫ ᱠᱟᱱ ᱛᱟᱦᱮᱸ ᱠᱟᱱᱟ, ᱱᱩᱠᱤᱱ ᱜᱤᱫᱽᱨᱟᱹ ᱫᱚ ᱵᱟᱹᱧ ᱯᱟᱲᱦᱟᱣ ᱦᱚᱪᱚ ᱠᱤᱱ ᱛᱟᱭᱟ, ᱤᱧ ᱨᱮᱱ ᱜᱤᱫᱽᱨᱟᱹ ᱠᱚ ᱦᱩᱭᱩᱜᱼᱟ, ᱩᱱᱠᱩᱧ ᱯᱟᱲᱦᱟᱣ ᱦᱚᱪᱚ ᱠᱚᱣᱟ᱾ ᱪᱮᱫ ᱮᱴᱟᱜ ᱦᱚᱲ ᱨᱮᱱ ᱜᱤᱫᱽᱨᱟᱹᱢ ᱯᱟᱲᱦᱟᱣ ᱦᱚᱪᱚ ᱠᱚᱣᱟ? ᱱᱩᱠᱤᱱ ᱜᱤᱫᱽᱨᱟᱹ ᱫᱚ ᱜᱩᱯᱤᱧ ᱠᱩᱞ ᱠᱟᱹᱠᱤᱱᱟ᱾ ᱟᱨ ᱴᱷᱤᱠ ᱥᱟᱹᱨᱤᱜᱮ ᱟᱢ ᱜᱩᱯᱤ ᱠᱩᱞ ᱠᱟᱜ ᱢᱮᱭᱟ᱾ ᱴᱷᱤᱠ ᱜᱮᱭᱟ ᱵᱮᱴᱟ, ᱟᱞᱚᱢ ᱪᱤᱱᱛᱟᱹᱜᱼᱟ, ᱟᱢ ᱯᱟᱲᱦᱟᱜ ᱛᱟᱞᱟᱝ ᱢᱮ, ᱤᱧᱤᱧ ᱯᱟᱲᱦᱟᱣ ᱦᱚᱪᱚ ᱢᱮᱭᱟ᱾ ᱟᱨ ᱱᱩᱭ ᱵᱮᱴᱟ ᱦᱚᱸ ᱞᱟᱹᱴᱩ ᱞᱮᱱᱠᱷᱟᱱ ᱱᱩᱭ ᱦᱚᱸ ᱥᱠᱩᱞ ᱨᱮ, ᱟᱢ ᱦᱚᱸ ᱯᱟᱲᱦᱟᱜ ᱢᱮ ᱦᱮᱸ ᱵᱮᱴᱟ, ᱯᱟᱲᱦᱟᱜ ᱢᱮ ᱟᱢ ᱦᱚᱸ᱾ ᱦᱳᱭ, ᱱᱤᱛᱚᱜ ᱫᱟᱫᱟᱭ ᱯᱟᱲᱦᱟᱣ ᱦᱟᱛᱟᱲᱚᱜᱼᱟ, ᱤᱱᱟᱹ ᱠᱟᱛᱮ ᱦᱳᱭ, ᱥᱩᱱᱩᱡ ᱥᱩᱱᱩᱡ ᱟᱞᱚᱢ ᱥᱩᱴᱩᱡᱟ, ᱟᱞᱚᱢ ᱥᱩᱴᱩᱡᱟ, ᱥᱩᱱᱩᱡ ᱵᱟᱠᱚ ᱥᱩᱴᱩᱡᱟ, ᱟᱢ ᱦᱚᱸᱢ ᱯᱟᱲᱦᱟᱜᱼᱟ᱾ ᱦᱳᱭ, ᱟᱨ ᱱᱚᱝᱠᱟ ᱜᱮ ᱫᱟᱠᱟ ᱵᱟᱭ ᱮᱢᱟᱢ ᱠᱷᱟᱡ ᱞᱟᱹᱭᱟᱹᱧᱟᱹᱢ ᱤᱧ᱾ ᱦᱳᱭ, ᱫᱟᱠᱟ ᱠᱚ ᱵᱟᱭ ᱮᱢᱟᱢᱟ, ᱤᱧᱮᱢ ᱞᱟᱹᱭᱟᱹᱧᱟ᱾ ᱟᱨ ᱱᱚᱝᱠᱟ ᱥᱠᱩᱞ ᱵᱟᱭ ᱥᱮᱱ ᱦᱚᱪᱚᱣᱟᱢᱟ, ᱤᱧᱮᱢ ᱞᱟᱹᱭᱟᱹᱧᱟ᱾ ᱵᱟᱛᱨᱟᱣ ᱤᱫᱤ ᱠᱟᱹᱱᱟᱹᱧ᱾ ᱦᱟᱯᱮ, ᱫᱮᱞᱟ, ᱫᱮᱞᱟ, ᱟᱢ ᱫᱚ᱾ ᱟᱹᱰᱤ ᱵᱟᱹᱲᱤᱡ ᱟᱹᱭᱠᱟᱹᱜ ᱠᱟᱱᱟ ᱢᱚᱱᱮ ᱨᱮ᱾ ᱤᱧ ᱫᱚ ᱱᱩᱭ ᱠᱷᱟᱹᱛᱤᱨ ᱛᱮ ᱯᱟᱹᱦᱤᱞᱤ ᱟᱭᱳ ᱫᱚ ᱰᱷᱤᱞᱟᱹᱣ ᱠᱟᱛᱮᱧ ᱜᱚᱡ ᱠᱮᱫᱮᱭᱟ᱾ ᱢᱮᱱᱠᱷᱟᱱ ᱱᱤᱛᱚᱜ ᱤᱧ ᱨᱮᱱ ᱜᱤᱫᱽᱨᱟᱹᱭ ᱥᱟᱢᱴᱟᱣᱮᱫ ᱠᱤᱱᱟ, ᱥᱠᱩᱞ ᱵᱟᱭ ᱥᱮᱱ ᱦᱚᱪᱚᱣᱟᱭ ᱠᱟᱱᱟ, ᱚᱠᱛᱮ ᱨᱮ ᱫᱟᱠᱟ ᱵᱟᱭ ᱮᱢᱟᱣᱟᱠᱤᱱ ᱠᱟᱱᱟ, ᱱᱩᱱᱟᱹᱜ ᱵᱟᱹᱲᱤᱡ ᱮ ᱠᱟᱹᱢᱤᱭᱮᱫ ᱠᱟᱱᱟ, ᱟᱨ ᱜᱟᱹᱭ ᱜᱩᱯᱤ ᱨᱮᱭ ᱵᱷᱤᱲᱟᱹᱣ ᱠᱮᱫ ᱠᱤᱱᱟ᱾ ᱱᱚᱣᱟ ᱫᱚ ᱟᱹᱰᱤ ᱢᱟᱨᱟᱝ ᱵᱟᱹᱲᱤᱡ ᱮ ᱠᱟᱹᱢᱤ ᱠᱮᱫᱟ᱾ ᱵᱟᱝ, ᱱᱤᱛ ᱤᱧ ᱪᱟᱞᱟᱜᱼᱟ, ᱡᱟᱦᱟᱱᱟᱜ ᱵᱟᱝ ᱡᱟᱦᱟᱱᱟᱜ ᱤᱧ ᱪᱤᱠᱟᱹᱭᱟ, ᱡᱟᱦᱟᱱᱟᱜ ᱵᱟᱝ ᱡᱟᱦᱟᱱᱟᱜ ᱤᱧ ᱪᱤᱠᱟᱹᱭᱟ᱾ ᱡᱟᱹᱥᱛᱤ ᱩᱱᱤ ᱴᱷᱚᱠᱚᱜ ᱠᱷᱟᱡ ᱟᱨ ᱤᱧ ᱴᱷᱮᱱᱮ ᱨᱚᱲ ᱨᱩᱣᱟᱹᱲ ᱠᱷᱟᱡ ᱞᱤᱢᱵᱟᱹᱫ ᱠᱟᱛᱮᱧ ᱜᱚᱡᱮᱭᱟ᱾ ᱦᱟᱯᱮᱧ ᱪᱟᱞᱟᱣ ᱞᱮᱱ ᱜᱮ, ᱱᱚᱝᱠᱟ ᱫᱚ ᱵᱟᱹᱧ ᱟᱹᱭᱠᱟᱹᱣᱟᱭᱟ᱾ ᱦᱟᱯᱮᱧ ᱪᱟᱞᱟᱣ ᱞᱮᱱ ᱜᱮ ᱱᱤᱛ ᱜᱮ᱾ ᱟᱹᱰᱤ ᱢᱚᱡᱽ ᱱᱚᱣᱟ ᱡᱮᱰᱮᱨ ᱨᱮ ᱟᱹᱭᱠᱟᱹᱜ ᱠᱟᱱᱟ, ᱟᱹᱰᱤ ᱢᱚᱡᱽ ᱤᱧ ᱟᱹᱭᱠᱟᱹᱣᱮᱫ ᱠᱟᱱᱟ᱾ ᱟᱹᱰᱤ ᱟᱨᱟᱢᱮᱢ ᱫᱩᱲᱩᱵ ᱮᱱᱟ᱾ ᱦᱮᱸ, ᱛᱚᱵᱮ ᱪᱮᱫ ᱤᱧ ᱪᱤᱠᱟᱹᱭᱟ? ᱟᱨᱟᱢ ᱵᱟᱠᱷᱟᱡ ᱫᱚ ᱪᱮᱫ? ᱪᱮᱫᱟᱜ ᱵᱟᱝ? ᱠᱟᱹᱢᱤ ᱵᱟᱹᱱᱩᱜᱼᱟ, ᱪᱮᱫ ᱮᱢ ᱪᱤᱠᱟᱹᱭᱟ ᱮᱱᱛᱮ? ᱡᱮᱰᱮᱨ ᱵᱟᱠᱷᱟᱡ᱾ ᱫᱟᱠᱟᱧ ᱡᱚᱢ ᱠᱮᱫᱟ, ᱫᱟᱠᱟ ᱩᱛᱩ ᱠᱤᱫᱟᱹᱧ, ᱡᱚᱢ ᱠᱤᱫᱟᱹᱧ, ᱟᱫᱚᱧ ᱱᱚᱰᱮ ᱛᱷᱚᱲᱟᱧ ᱡᱮᱰᱮᱨ ᱠᱟᱱᱟ᱾ ᱟᱪᱪᱷᱟ, ᱚᱠᱟᱭᱮᱱᱟᱭ ᱵᱟᱹᱵᱩ ᱫᱚ? ᱵᱟᱹᱵᱩ? ᱦᱮᱸ? ᱜᱩᱯᱤ ᱪᱚᱭ ᱪᱟᱞᱟᱣᱮᱱ᱾ ᱜᱩᱯᱤ ᱪᱟᱞᱟᱣᱱᱟ? ᱦᱮᱸ? ᱟᱪᱪᱷᱟ, ᱴᱷᱤᱠ᱾ ᱜᱩᱯᱤ ᱪᱟᱞᱟᱣᱱᱟ᱾ ᱟᱪᱪᱷᱟ, ᱴᱷᱤᱠ ᱜᱮᱭᱟ᱾ ᱟᱪᱪᱷᱟ, ᱢᱟᱸᱫᱷᱮᱨ ᱦᱤᱞᱳᱜ ᱡᱤᱞ ᱠᱚᱨᱦᱟᱧ ᱟᱹᱜᱩᱣᱟᱫᱮ ᱛᱟᱦᱮᱱᱟ, ᱚᱱᱟ ᱫᱚ ᱟᱢᱮᱢ ᱡᱚᱢ ᱠᱮᱫᱟ ᱥᱮ ᱩᱱᱤ ᱡᱚᱢ ᱠᱮᱫᱟ? ᱡᱤᱞ ᱠᱚᱨᱦᱟᱢ ᱟᱹᱜᱩ ᱞᱮᱫ? ᱦᱮᱸ᱾ ᱚᱱᱮ ᱛᱷᱚᱲᱟ ᱜᱟᱱ᱾ ᱛᱷᱚᱲᱟ ᱜᱟᱱ ᱥᱮ ᱰᱷᱮᱨ, ᱚᱱᱟ ᱠᱟᱛᱷᱟ ᱫᱚ ᱵᱟᱹᱧ ᱠᱩᱞᱤᱭᱮᱫ ᱢᱮᱭᱟ᱾ ᱛᱷᱚᱲᱟ ᱟᱨ ᱰᱷᱮᱨ ᱫᱚ ᱵᱟᱹᱧ ᱠᱩᱞᱤ ᱠᱟᱜ ᱢᱮᱭᱟ᱾ ᱩᱱᱤ ᱡᱚᱢ ᱠᱮᱫᱟ ᱥᱮ ᱟᱢᱮᱢ ᱡᱚᱢ ᱠᱮᱫᱟ, ᱚᱱᱟᱧ ᱠᱩᱞᱤᱭᱮᱫ ᱢᱮᱭᱟ᱾ ᱚᱱᱮ ᱵᱟᱨ ᱠᱩᱴᱤ᱾ ᱮᱴᱟᱜ ᱥᱮᱫ ᱜᱮᱢ, ᱦᱮᱸ, ᱟᱪᱪᱷᱟ, ᱵᱟᱨ ᱠᱩᱴᱤ᱾ ᱟᱫᱚ ᱟᱢ ᱡᱚᱢ ᱠᱮᱫᱟ ᱥᱮ ᱩᱱᱤ? ᱚᱱᱟ ᱢᱟ ᱤᱧ ᱡᱚᱢ ᱜᱚᱫ ᱠᱟᱜ, ᱵᱟᱭ ᱛᱟᱦᱮᱸ ᱠᱟᱱᱟ ᱛᱚ᱾ ᱟᱪᱪᱷᱟ, ᱴᱷᱤᱠ᱾ ᱟᱹᱰᱤ ᱢᱚᱡᱽ, ᱟᱹᱰᱤ ᱢᱚᱡᱽ, ᱟᱹᱰᱤ ᱥᱟᱨᱦᱟᱣ, ᱟᱹᱰᱤ ᱢᱚᱡᱽ᱾ ᱟᱪᱪᱷᱟ, ᱩᱱᱤ ᱜᱩᱯᱤ ᱫᱚ ᱟᱡᱛᱮ ᱪᱟᱞᱟᱣ ᱮᱱᱟ ᱥᱮ ᱟᱢᱮᱢ ᱠᱩᱞ ᱠᱟᱫᱮᱭᱟ? ᱠᱩᱞ ᱠᱟᱫᱮᱭᱟᱹᱧ ᱤᱧ ᱜᱮ, ᱚᱠᱚᱭ ᱮᱱᱛᱮ ᱜᱩᱯᱤᱭᱟ? ᱟᱢᱮᱢ ᱠᱩᱞ ᱠᱟᱫᱮᱭᱟ? ᱚᱠᱚᱭ ᱜᱩᱯᱤᱭᱟ? ᱚᱠᱚᱭ ᱜᱩᱯᱤᱭᱟ? ᱦᱚᱲ ᱢᱟᱵᱚ ᱤᱱᱟᱹᱜ ᱜᱮ᱾ ᱦᱚᱲ ᱢᱟᱵᱚᱱ ᱤᱱᱟᱹᱜ ᱜᱮ᱾ ᱦᱮᱸ? ᱚᱠᱚᱭ ᱜᱩᱯᱤᱭᱟ? ᱟᱹᱰᱤ ᱢᱚᱡᱽ, ᱟᱹᱰᱤ ᱢᱚᱡᱽ᱾ ᱴᱷᱤᱠ, ᱴᱷᱤᱠ, ᱴᱷᱤᱠ᱾ ᱟᱫᱚ ᱪᱮᱫ ᱮᱢ ᱢᱮᱱᱫᱟ? ᱟᱢ ᱫᱚ ᱩᱱᱟᱹᱜ ᱫᱤᱱ ᱠᱷᱚᱱ ᱩᱱᱤ ᱜᱤᱫᱽᱨᱟᱹ ᱡᱚᱢ ᱵᱟᱢ ᱮᱢᱟᱭ ᱠᱟᱱᱟ᱾ ᱤᱧ ᱱᱚᱣᱟ ᱠᱟᱛᱷᱟᱧ ᱵᱟᱰᱟᱭ ᱠᱮᱫᱟ᱾ ᱦᱚᱲ ᱠᱚ ᱞᱟᱹᱭᱟᱹᱧ ᱠᱟᱱᱟ, ᱩᱱᱤ ᱜᱤᱫᱽᱨᱟᱹ ᱵᱚᱛᱚᱨ ᱛᱮ ᱵᱟᱭ ᱞᱟᱹᱭᱟᱹᱧ ᱠᱟᱱᱟ, ᱢᱮᱱᱠᱷᱟᱱ ᱦᱚᱲ ᱱᱚᱣᱟ ᱠᱟᱛᱷᱟ ᱫᱚ ᱵᱟᱝ ᱩᱠᱩᱜᱼᱟ᱾ ᱟᱨᱦᱚᱸ ᱟᱢᱮᱢ ᱜᱚᱴᱟᱣ ᱠᱟᱫᱟ, ᱢᱤᱫ ᱫᱤᱱ ᱠᱩᱨᱥᱤ ᱨᱮ ᱫᱩᱲᱩᱵ ᱠᱟᱛᱮ ᱜᱮᱢ ᱜᱟᱞᱢᱟᱨᱟᱜ ᱠᱟᱱ ᱛᱟᱦᱮᱸ ᱠᱟᱱᱟ᱾ ᱚᱸᱰᱮ ᱠᱷᱚᱱ ᱧᱩᱛᱩᱢ ᱫᱚ ᱵᱟᱹᱧ ᱞᱟᱹᱭᱫᱟ, ᱢᱤᱫ ᱦᱚᱲ ᱚᱱᱟ ᱜᱟᱡᱟᱲ ᱠᱷᱚᱱᱮ ᱟᱛᱮᱱ ᱠᱟᱫ ᱛᱟᱦᱮᱸ ᱠᱟᱱᱟ᱾ ᱟᱢᱮᱢ ᱢᱮᱱᱮᱫ ᱠᱟᱱᱟ, ᱱᱚᱜᱼᱚᱭ ᱱᱤᱛᱚᱜ ᱤᱧᱨᱮᱱ ᱜᱤᱫᱽᱨᱟᱹ ᱦᱩᱭᱩᱜ ᱠᱟᱱᱟ, ᱱᱤᱛᱚᱜ ᱱᱩᱭ ᱜᱤᱫᱽᱨᱟᱹᱭ ᱦᱩᱭ ᱞᱮᱱᱠᱷᱟᱱ, ᱪᱟᱦᱮ ᱠᱩᱲᱤ ᱜᱤᱫᱽᱨᱟᱹ ᱦᱩᱭᱩᱜ, ᱪᱟᱦᱮ ᱠᱚᱲᱟ ᱜᱤᱫᱽᱨᱟᱹ ᱦᱩᱭᱩᱜ, ᱢᱮᱱᱠᱷᱟᱱ ᱱᱩᱭ ᱜᱮᱞᱤᱧ ᱯᱟᱲᱦᱟᱣ ᱦᱚᱪᱚᱭᱮᱭᱟ᱾ ᱟᱨ ᱪᱮᱫ ᱩᱱᱤ ᱞᱟᱦᱟ ᱟᱭᱳ ᱨᱮᱱ ᱫᱚ ᱪᱮᱫ ᱮᱴᱟᱜ ᱦᱚᱲ ᱨᱮᱱ ᱜᱤᱫᱽᱨᱟᱹ ᱫᱚᱢ ᱯᱟᱲᱦᱟᱣ ᱦᱚᱪᱚᱭᱮᱭᱟ? ᱱᱚᱣᱟ ᱠᱟᱛᱷᱟᱢ ᱨᱚᱲ ᱠᱟᱫᱟ ᱥᱮ ᱵᱟᱢ ᱨᱚᱲ ᱠᱟᱫᱟ? ᱟᱨ ᱩᱱ ᱦᱤᱞᱳᱜ ᱠᱷᱚᱱ ᱜᱮ ᱟᱢ ᱫᱚ ᱜᱩᱯᱤ ᱠᱩᱞᱮᱢ ᱮᱦᱚᱵ ᱮᱱᱟ᱾ ᱱᱚᱣᱟ ᱠᱟᱛᱷᱟᱢ ᱨᱚᱲ ᱠᱟᱫᱟ ᱥᱮ ᱵᱟᱝ? ᱞᱟᱹᱭᱟᱹᱧ ᱢᱮ᱾ ᱟᱨ ᱩᱱᱟᱹᱜ ᱰᱷᱮᱨ ᱡᱤᱞ ᱩᱛᱩᱧ ᱟᱹᱜᱩ ᱞᱮᱫᱟ, ᱟᱨᱮᱢ ᱢᱮᱱᱫᱟ ᱵᱟᱨ ᱠᱩᱴᱤ, ᱚᱱᱟ ᱦᱚᱸ ᱵᱟᱢ ᱮᱢᱟᱣᱫᱤᱧᱟ᱾ ᱱᱚᱣᱟ ᱢᱟ ᱦᱚᱞᱟ ᱢᱟᱫᱷᱮᱨ ᱨᱮᱭᱟᱜ ᱠᱟᱛᱷᱟ᱾ ᱟᱨ ᱩᱱᱟᱹᱜ ᱫᱤᱱ ᱠᱷᱚᱱ ᱛᱤᱱᱟᱹᱜ ᱫᱤᱱ ᱟᱢ ᱫᱚᱢ ᱱᱚᱝᱠᱟ ᱟᱹᱜᱩ ᱠᱟᱫᱤᱧᱟ? ᱤᱧ ᱫᱚ ᱟᱢ ᱠᱷᱟᱹᱛᱤᱨ, ᱟᱢ ᱠᱷᱟᱹᱛᱤᱨ ᱯᱟᱹᱦᱤᱞ ᱟᱭᱳ ᱩᱱᱤ ᱰᱷᱤᱞᱟᱹᱣ ᱠᱟᱛᱮ ᱤᱧ ᱜᱚᱡ ᱠᱮᱫᱮᱭᱟ᱾ ᱟᱢ ᱠᱷᱟᱹᱛᱤᱨ ᱵᱟᱹᱧ ᱨᱟᱱ ᱦᱚᱪᱚ ᱞᱮᱫᱮᱭᱟ᱾ ᱟᱢ ᱫᱚᱢ ᱢᱮᱱᱫᱟ ᱤᱧᱤᱧ ᱛᱟᱦᱮᱱᱟ, ᱤᱧ ᱜᱷᱟᱨᱚᱸᱡᱽ ᱤᱧ ᱪᱟᱞᱟᱣ ᱛᱟᱢᱟ᱾ ᱚᱱᱟ ᱛᱮᱠᱚ ᱢᱮᱱᱟ ᱯᱟᱹᱦᱤᱞ ᱵᱟᱹᱦᱩ ᱞᱮᱠᱟ ᱵᱟᱹᱦᱩ ᱜᱮ ᱵᱟᱝ᱾ ᱚᱱᱟ ᱛᱮᱠᱚ ᱢᱮᱱᱟ ᱯᱟᱹᱦᱤᱞ ᱵᱟᱹᱦᱩ ᱞᱮᱠᱟ ᱵᱟᱹᱦᱩ ᱜᱮ ᱵᱟᱝ᱾ ᱡᱟᱦᱟᱸ ᱞᱮᱠᱟᱱᱤᱡ ᱜᱮ ᱛᱟᱦᱮᱸ ᱠᱟᱱ, ᱟᱢ ᱞᱮᱠᱟᱱ ᱵᱟᱭᱢᱟᱱ ᱩᱱᱤ ᱫᱚ ᱵᱟᱭ ᱛᱟᱦᱮᱸ ᱠᱟᱱᱟ᱾ ᱩᱱᱟᱹᱜ ᱵᱟᱹᱲᱤᱡ ᱮᱢ ᱠᱟᱹᱢᱤᱭᱟ? ᱠᱟᱹᱠᱤ ᱜᱚᱜᱚ ᱠᱟᱱᱟᱢ, ᱠᱟᱹᱠᱤ ᱜᱚᱜᱚ ᱞᱮᱠᱟ ᱛᱟᱦᱮᱱ ᱢᱮ᱾ ᱜᱤᱫᱽᱨᱟᱹ ᱫᱩᱞᱟᱹᱲ ᱦᱩᱭᱩᱜᱼᱟ, ᱟᱨ ᱵᱟᱝᱠᱷᱟᱱ ᱱᱚᱸᱰᱮ ᱠᱷᱚᱱ ᱩᱴᱷᱟᱹᱣ ᱫᱟᱲᱮᱭᱟᱜᱼᱟ, ᱪᱟᱞᱟᱣ ᱫᱟᱲᱮᱭᱟᱜᱼᱟ᱾ ᱟᱢ ᱨᱮᱭᱟᱜ ᱠᱳᱭ ᱡᱟᱹᱨᱩᱨᱚᱛ ᱵᱟᱹᱱᱩᱜᱼᱟ᱾ ᱱᱚᱝᱠᱟᱢ ᱠᱟᱹᱢᱤᱭᱟ? ᱜᱤᱫᱽᱨᱟᱹ ᱧᱮᱞ ᱠᱟᱛᱮᱢ ᱵᱚᱞᱚ ᱠᱟᱱᱟ, ᱵᱟᱰᱟᱭ ᱠᱟᱛᱮᱢ ᱵᱚᱞᱚ ᱠᱟᱱᱟ, ᱪᱷᱩᱴᱠᱤ ᱮᱨᱟ ᱛᱟᱦᱮᱱᱟᱢ ᱢᱮᱱᱛᱮ ᱱᱚᱝᱠᱟ ᱵᱟᱹᱲᱤᱡ ᱮᱢ ᱠᱟᱹᱢᱤᱭᱟ? ᱤᱧ ᱫᱚ ᱱᱚᱝᱠᱟ ᱵᱟᱹᱧ ᱥᱟᱦᱟᱣ ᱫᱟᱲᱮᱭᱟᱜ ᱠᱟᱱᱟ᱾ ᱤᱧ ᱨᱮᱱ ᱢᱟ ᱠᱚᱲᱟ ᱜᱤᱫᱽᱨᱟᱹ ᱢᱮᱱᱟᱭ ᱜᱮ, ᱠᱳᱭ ᱡᱟᱹᱨᱩᱨᱚᱛ ᱟᱢᱟᱜ ᱵᱟᱝ ᱠᱟᱱᱟ᱾ ᱱᱩᱭ ᱜᱤᱫᱽᱨᱟᱹ ᱡᱟᱦᱟᱸ ᱛᱮᱜᱮᱢ ᱤᱫᱤ, ᱠᱳᱭ ᱡᱟᱹᱨᱩᱨᱚᱛ ᱵᱟᱹᱱᱩᱜᱼᱟ ᱟᱢᱟᱜ᱾ ᱱᱚᱝᱠᱟᱢ ᱠᱟᱹᱢᱤᱭᱟ? ᱟᱫᱚ ᱛᱚᱵᱮ ᱤᱧ ᱫᱚ ᱱᱚᱜᱼᱚ ᱱᱚᱝᱠᱟ ᱢᱤᱱᱟᱹᱧᱟ᱾ ᱤᱧ ᱫᱚ ᱛᱚᱵᱮ ᱚᱠᱟ ᱥᱮᱫ ᱤᱧ ᱪᱟᱞᱟᱜᱼᱟ? ᱟᱢᱟᱜ ᱢᱮᱫ ᱞᱩᱛᱩᱨ ᱚᱠᱟ ᱥᱮᱫ, ᱚᱱᱛᱮ ᱜᱮ ᱪᱟᱞᱟᱜ ᱦᱩᱭᱩᱜ ᱛᱟᱢᱟ᱾ ᱟᱢᱟᱜ ᱢᱮᱫ ᱞᱩᱛᱩᱨ ᱚᱠᱟ ᱥᱮᱫ, ᱟᱨ ᱠᱷᱟᱡ ᱟᱢᱟᱜ ᱟᱯᱟᱵᱟᱨᱤ ᱚᱲᱟᱜ ᱛᱮ ᱪᱟᱞᱟᱜ ᱢᱮ᱾ ᱚᱠᱚᱭ ᱠᱩᱥᱤᱜᱼᱟ ᱱᱚᱝᱠᱟ? ᱟᱢ ᱫᱚ ᱵᱟᱰᱟᱭ ᱠᱟᱛᱮᱢ ᱵᱚᱞᱚ ᱟᱠᱟᱱᱟ, ᱜᱤᱫᱽᱨᱟᱹ ᱢᱮᱱᱟᱜ ᱠᱚᱛᱤᱧᱟ, ᱜᱤᱫᱽᱨᱟᱹ ᱢᱮᱱᱟᱭ ᱛᱤᱧᱟ, ᱠᱚᱲᱟ ᱜᱤᱫᱽᱨᱟᱹ, ᱵᱟᱰᱟᱭ ᱠᱟᱛᱮᱢ ᱵᱚᱞᱚ ᱟᱠᱟᱱᱟ, ᱪᱮᱫᱟᱜ ᱱᱚᱝᱠᱟ ᱵᱟᱹᱲᱤᱡ ᱮᱢ ᱠᱟᱹᱢᱤ ᱠᱟᱫᱟ? ᱪᱮᱫᱟᱜ ᱩᱱᱤ ᱜᱩᱯᱤᱢ ᱠᱩᱞ ᱠᱟᱭ ᱠᱟᱱᱟ? ᱪᱮᱫᱟᱜ ᱡᱚᱢᱟᱜ ᱵᱟᱢ ᱮᱢᱟᱭ ᱠᱟᱱᱟ? ᱟᱨ ᱪᱮᱫᱟᱜ ᱱᱚᱣᱟ ᱠᱟᱛᱷᱟᱢ ᱦᱩᱫᱤᱥ ᱠᱮᱫᱟ ᱟᱹᱣᱨᱤ ᱠᱷᱚᱱ ᱜᱮ, ᱜᱤᱫᱽᱨᱟᱹ ᱟᱹᱣᱨᱤ ᱦᱩᱭᱩᱜ ᱠᱷᱚᱱ ᱜᱮ ᱱᱤᱛ ᱠᱷᱚᱱ ᱦᱩᱫᱤᱥ ᱠᱮᱫᱟ, ᱩᱱᱤ ᱯᱟᱹᱦᱤᱞ ᱟᱭᱳ ᱨᱮᱱ ᱫᱚ ᱵᱟᱹᱧ ᱯᱟᱲᱦᱟᱣ ᱦᱚᱪᱚᱭᱮᱭᱟ, ᱤᱧ ᱨᱮᱱᱤᱧ ᱯᱟᱲᱦᱟᱣ ᱦᱚᱪᱚᱭᱮᱭᱟ? ᱛᱤᱱᱟᱹᱜ ᱢᱟᱨᱟᱝ ᱵᱷᱩᱞ ᱦᱩᱫᱤᱥ ᱠᱟᱱᱟ᱾ ᱜᱤᱫᱽᱨᱟᱹ ᱫᱚ ᱧᱮᱞ ᱠᱟᱛᱮᱢ ᱵᱚᱞᱚ ᱠᱟᱱᱟ, ᱵᱟᱰᱟᱭ ᱠᱟᱛᱮᱢ ᱵᱚᱞᱚ ᱠᱟᱱᱟ, ᱡᱚᱛᱚ ᱜᱤᱫᱽᱨᱟᱹ ᱟᱢ ᱨᱮᱱ ᱠᱟᱱᱟ ᱠᱚ᱾ ᱱᱚᱝᱠᱟ ᱵᱟᱹᱲᱤᱡ ᱪᱮᱫᱟᱜ ᱮᱢ ᱠᱟᱹᱢᱤ ᱠᱟᱱᱟ? ᱱᱚᱰᱮ ᱠᱷᱚᱱ ᱩᱴᱷᱟᱹᱣ ᱪᱟᱞᱟᱜ ᱢᱮ, ᱢᱮᱛᱟᱢ ᱠᱟᱱᱟ᱾ ᱱᱤᱛ ᱱᱚᱰᱮ ᱠᱷᱚᱱ ᱩᱴᱷᱟᱹᱣ ᱪᱟᱞᱟᱜ ᱠᱷᱟᱱ ᱞᱤᱢᱵᱟᱹᱫ ᱠᱟᱛᱮ ᱞᱟᱝ ᱜᱚᱡ ᱢᱮᱭᱟ᱾ ᱪᱮᱫ ᱮᱢ ᱵᱩᱡᱷᱟᱹᱣ ᱠᱮᱫᱟ? ᱪᱟᱞᱟᱜ ᱢᱮ᱾ ᱚᱱᱠᱟᱱᱟᱜ ᱵᱟᱝ ᱨᱩᱣᱟᱹᱲ ᱠᱟᱱᱟ᱾ ᱪᱟᱞᱟᱜ ᱥᱮ ᱵᱟᱝ? ᱪᱟᱞᱟᱜ ᱥᱮ ᱵᱟᱝ? ᱪᱮᱫ ᱮᱢ ᱵᱩᱡᱷᱟᱹᱣ ᱠᱮᱫᱟ? ᱦᱮᱸ? ᱱᱚᱝᱠᱟ ᱵᱟᱹᱲᱤᱡ ᱮᱢ ᱠᱟᱹᱢᱤᱭᱟ? ᱱᱚᱝᱠᱟ ᱵᱟᱹᱲᱤᱡ ᱮᱢ ᱠᱟᱹᱢᱤᱭᱟ? ᱦᱮᱸ? ᱱᱚᱝᱠᱟ ᱵᱟᱹᱲᱤᱡ ᱮᱢ ᱠᱟᱹᱢᱤᱭᱟ? ᱦᱮᱸ? ᱤᱠᱟᱹ ᱠᱟᱹᱧ ᱢᱮ, ᱚᱱᱠᱟ ᱫᱚ ᱵᱟᱹᱧ ᱠᱟᱹᱢᱤ ᱵᱟᱲᱟᱭᱟ᱾ ᱵᱟᱹᱜᱤᱭᱟᱢ ᱥᱮ ᱵᱟᱝ? ᱵᱟᱹᱜᱤ ᱜᱮᱭᱟ᱾ ᱵᱟᱹᱜᱤ ᱜᱮᱭᱟᱢ ᱛᱚ? ᱮᱠᱫᱚᱢ ᱵᱟᱹᱜᱤ ᱜᱮᱭᱟᱢ ᱛᱚ? ᱵᱟᱹᱜᱤ ᱜᱮᱭᱟᱢ? ᱛᱮᱦᱮᱧ ᱠᱷᱚᱱ ᱱᱚᱝᱠᱟ ᱵᱷᱩᱞ ᱟᱞᱚᱢ ᱠᱟᱹᱢᱤᱭᱟ᱾ ᱩᱱᱤ ᱜᱤᱫᱽᱨᱟᱹ ᱡᱟᱦᱟᱸ ᱞᱮᱠᱟᱛᱮ ᱯᱟᱲᱦᱟᱣ ᱦᱚᱪᱚᱭᱮᱭᱟ, ᱱᱩᱭ ᱜᱤᱫᱽᱨᱟᱹ ᱦᱩᱭᱩᱜᱼᱟ, ᱱᱩᱭ ᱦᱚᱸᱞᱟᱝ ᱯᱟᱲᱦᱟᱣ ᱦᱚᱪᱚᱭᱮᱭᱟ᱾ ᱜᱤᱫᱽᱨᱟᱹ ᱫᱚ ᱟᱞᱚᱢ ᱦᱟᱹᱴᱤᱧ ᱠᱚᱣᱟ, ᱟᱞᱚᱢ ᱦᱟᱹᱴᱤᱧ ᱠᱚᱣᱟ᱾ ᱢᱟ ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱪᱩᱯ, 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 ᱪᱩᱯ᱾ ᱱᱚᱝᱠᱟ ᱵᱷᱩᱞ ᱟᱞᱚᱢ ᱠᱟᱹᱢᱤᱭᱟ, ᱵᱩᱡᱷᱟᱹᱣ? ᱵᱟᱹᱜᱤ ᱠᱮᱫᱟ᱾ ᱵᱟᱹᱜᱤ ᱠᱮᱫᱟ? ᱯᱟᱥᱮ ᱟᱨᱦᱚᱸ ᱟᱢ ᱞᱮᱠᱟᱜᱮ ᱠᱟᱹᱠᱤ ᱜᱚᱜᱚ ᱠᱚ ᱵᱚᱞᱚ ᱟᱠᱟᱱᱟ, ᱠᱟᱱᱟ ᱥᱮ ᱵᱟᱝ? ᱦᱮᱸ᱾ ᱚᱠᱚᱭ ᱫᱚ ᱜᱚᱜᱚ ᱦᱚᱲ ᱠᱚ ᱜᱚᱡ ᱮᱱ ᱛᱟᱠᱚᱣᱟ᱾ ᱦᱮᱸ, ᱦᱮᱸ᱾ ᱪᱤᱠᱟᱹᱭᱟᱢ? ᱛᱟᱭᱚᱢ ᱜᱚᱜᱚ ᱟᱨᱦᱚᱸ ᱧᱟᱧᱟᱢ ᱛᱮᱜᱮ ᱦᱩᱭᱩᱜᱼᱟ᱾ ᱧᱟᱧᱟᱢ ᱛᱮᱜᱮ ᱦᱩᱭᱩᱜᱼᱟ, ᱢᱤᱫ ᱦᱚᱲ ᱛᱮ ᱜᱷᱟᱨᱚᱸᱡᱽ ᱫᱚ ᱵᱟᱝ ᱵᱟᱝ ᱪᱟᱞᱟᱜᱼᱟ᱾ ᱦᱮᱸ ᱥᱮ ᱵᱟᱝ? ᱯᱟᱥᱮ ᱢᱤᱫᱴᱮᱡ ᱜᱤᱫᱽᱨᱟᱹ, ᱵᱟᱨᱭᱟ ᱜᱤᱫᱽᱨᱟᱹ ᱦᱩᱭ ᱠᱟᱛᱮ ᱠᱚ ᱚᱠᱚᱭ ᱪᱚᱠᱚ ᱜᱚᱡ ᱵᱟᱹᱜᱤ ᱠᱚ ᱠᱟᱱᱟ᱾ ᱥᱟᱹᱨᱤᱜᱮ ᱱᱚᱣᱟ ᱫᱷᱟᱹᱨᱛᱤ ᱨᱮ ᱚᱠᱟ ᱫᱚ ᱚᱱᱠᱟ ᱦᱩᱭᱩᱜ ᱠᱟᱱᱟ, ᱟᱭᱢᱟ ᱡᱟᱭᱜᱟ ᱨᱮ ᱦᱩᱭ ᱠᱟᱱᱟ᱾ ᱟᱫᱚ ᱪᱷᱩᱴᱠᱤ ᱮᱨᱟ ᱵᱚᱱ ᱢᱮᱛᱟ ᱠᱚ ᱠᱟᱱ ᱥᱮ ᱛᱟᱭᱚᱢ ᱜᱚᱜᱚ ᱵᱚᱱ ᱧᱟᱢᱮᱫ ᱠᱚ, ᱟᱹᱰᱤ ᱡᱟᱭᱜᱟ ᱨᱮ ᱦᱩᱭ ᱠᱟᱱᱟ᱾ ᱟᱫᱚ ᱠᱟᱛᱷᱟ ᱫᱚ ᱪᱮᱫ ᱠᱟᱱᱟ? ᱜᱚᱜᱚ ᱦᱚᱲ ᱜᱤᱫᱽᱨᱟᱹ ᱧᱮᱞ ᱠᱟᱛᱮ ᱢᱟ, ᱵᱟᱰᱟᱭ ᱠᱟᱛᱮ ᱢᱟ ᱵᱚᱱ ᱵᱚᱞᱚ ᱟᱠᱟᱱ, ᱠᱟᱱᱟ ᱥᱮ ᱵᱟᱝ? ᱦᱮᱸ᱾ ᱟᱫᱚ ᱜᱤᱫᱽᱨᱟᱹ ᱫᱚ ᱠᱟᱹᱠᱤ ᱜᱚᱜᱚ ᱠᱟᱱ ᱟᱨᱮᱢ ᱡᱟᱦᱟᱱ ᱠᱟᱱ, ᱡᱚᱛᱚ ᱜᱮ ᱥᱚᱢᱟᱱ ᱜᱮ ᱧᱮᱞ ᱠᱚ ᱦᱩᱭᱩᱜᱼᱟ᱾ ᱯᱟᱹᱦᱤᱞᱤ ᱟᱭᱳ ᱨᱮᱱ ᱦᱚᱸ ᱟᱨ ᱫᱚᱥᱟᱨᱤ ᱟᱭᱳ ᱨᱮᱱ ᱦᱚᱸ ᱡᱚᱛᱚ ᱜᱮ ᱥᱚᱢᱟᱱ ᱜᱮ ᱧᱮᱞ ᱠᱚ ᱦᱩᱭᱩᱜᱼᱟ᱾ ᱜᱤᱫᱽᱨᱟᱹ ᱫᱚ ᱵᱟᱠᱚ ᱦᱟᱹᱴᱤᱧ ᱠᱚᱣᱟ᱾ ᱵᱟᱵᱟ ᱫᱚ ᱤᱱᱤ ᱠᱟᱱ ᱜᱮᱭᱟ, ᱜᱚᱜᱚ ᱫᱚ ᱢᱤᱫᱴᱮᱡ ᱵᱟᱨᱭᱟ ᱠᱚ ᱦᱩᱭ ᱫᱟᱲᱮᱭᱟᱜ ᱠᱟᱱ ᱜᱮᱭᱟ, ᱮᱱᱛᱮᱫ ᱵᱟᱝ ᱫᱚ ᱵᱟᱝ, ᱢᱩᱥᱠᱤᱞ ᱨᱮᱠᱚ ᱯᱟᱲᱟᱣ ᱞᱮᱱᱠᱷᱟᱱ ᱚᱱᱟ ᱦᱩᱭᱩᱜ ᱠᱟᱱᱟ᱾ ᱚᱠᱚᱭ ᱪᱚᱠᱚ ᱡᱟᱶᱟᱭ ᱵᱟᱹᱜᱤ ᱠᱚ ᱠᱟᱱᱟ, ᱛᱟᱭᱚᱢ ᱛᱮ ᱮᱴᱟᱜ ᱠᱚᱠᱚ ᱟᱹᱜᱩᱭᱮᱫ ᱠᱚᱣᱟ, ᱢᱮᱱᱠᱷᱟᱱ ᱜᱤᱫᱽᱨᱟᱹ ᱫᱚ ᱪᱮᱫᱟᱜ ᱩᱱᱤ ᱵᱚᱫᱚᱞ, ᱩᱱᱤᱭᱟᱜ ᱰᱤᱸᱰᱟᱹ ᱵᱚᱫᱚᱞ ᱟᱢᱮᱢ ᱪᱟᱞᱟᱣ ᱟᱠᱟᱱᱟ? ᱢᱟᱱ ᱞᱤᱭᱟ ᱩᱱᱤᱭᱟᱜ ᱡᱟᱭᱜᱟ ᱨᱮ ᱟᱢᱮᱢ ᱪᱟᱞᱟᱣ ᱟᱠᱟᱱᱟ, ᱚᱠᱚᱭᱴᱟᱜ ᱜᱚᱜᱚ ᱦᱚᱲᱮ ᱛᱟᱦᱮᱸ ᱠᱟᱱ, ᱩᱱᱤ ᱚᱪᱚᱜ ᱮᱱᱟ, ᱩᱱᱤᱭᱟᱜ ᱡᱟᱭᱜᱟ ᱨᱮ ᱟᱢᱮᱢ ᱪᱟᱞᱟᱣ ᱟᱠᱟᱱᱟ, ᱛᱚᱵᱮ ᱚᱱᱟ ᱡᱟᱭᱜᱟ ᱥᱮ ᱚᱱᱟ ᱛᱤᱸᱜᱩ ᱠᱮᱴᱮᱡ ᱞᱟᱹᱜᱤᱫ ᱫᱚ ᱜᱚᱜᱚ ᱦᱚᱲᱟᱜ ᱡᱤᱢᱢᱟᱹ ᱫᱟᱨᱤ ᱠᱟᱱᱟ᱾ ᱜᱤᱫᱽᱨᱟᱹ ᱫᱚ ᱥᱚᱢᱟᱱ ᱜᱮ ᱧᱮᱞ ᱠᱚ ᱦᱩᱭᱩᱜᱼᱟ, ᱠᱟᱱᱟ ᱥᱮ ᱵᱟᱝ? ᱦᱮᱸ, ᱥᱚᱢᱟᱱ ᱜᱮ᱾ ᱦᱮᱸ᱾ ᱟᱫᱚ ᱡᱚᱛᱚ ᱦᱚᱲᱟᱜ ᱢᱚᱱᱮ ᱫᱚ ᱢᱤᱫ ᱞᱮᱠᱟ ᱫᱚ ᱵᱟᱹᱱᱩᱜᱼᱟ ᱛᱚ᱾ ᱵᱟᱹᱱᱩᱜᱼᱟ᱾ ᱦᱮᱸ ᱥᱮ ᱡᱚᱛᱚ ᱦᱚᱲᱟᱜ ᱢᱚᱱᱮ ᱫᱚ ᱢᱤᱫ ᱞᱮᱠᱟ ᱫᱚ ᱵᱟᱹᱱᱩᱜᱼᱟ᱾ ᱵᱟᱹᱱᱩᱜᱼᱟ᱾ ᱥᱟᱹᱨᱤᱜᱮ᱾ ᱦᱮᱸ᱾ ᱟᱯᱱᱟᱨ ᱞᱟᱹᱜᱤᱫ ᱠᱚ ᱦᱩᱫᱤᱥᱟ ᱦᱚᱲ ᱫᱚ᱾ ᱟᱯᱱᱟᱨ ᱞᱟᱹᱜᱤᱫ ᱮᱴᱟᱜ ᱦᱚᱲ ᱨᱮᱱ ᱞᱟᱹᱜᱤᱫ ᱫᱚ ᱵᱟᱠᱚ ᱦᱩᱫᱤᱥᱟ᱾ ᱮᱴᱟᱜ ᱦᱚᱲ ᱨᱮᱱ ᱜᱤᱫᱽᱨᱟᱹ ᱞᱟᱹᱜᱤᱫ ᱫᱚ ᱩᱱᱤ ᱫᱚ ᱵᱟᱭ ᱦᱩᱫᱤᱥᱟ᱾ ᱦᱮᱸ᱾ ᱡᱚᱛᱚ ᱦᱚᱲ ᱫᱚ ᱚᱱᱠᱟ ᱫᱚ ᱵᱟᱵᱚᱱ ᱦᱩᱫᱤᱥᱟ᱾ ᱡᱩᱫᱤ ᱮᱴᱟᱜ ᱚᱠᱚᱭ ᱫᱚ ᱯᱟᱹᱦᱤᱞᱤ ᱟᱭᱳ ᱨᱮᱱ ᱜᱤᱫᱽᱨᱟᱹ ᱞᱟᱹᱜᱤᱫ ᱮᱢ ᱦᱩᱫᱤᱥᱮᱫ ᱠᱟᱱ ᱠᱷᱟᱡ, ᱢᱤᱫᱴᱮᱡ ᱫᱚ ᱪᱚᱴ ᱨᱮᱱ ᱵᱟᱵᱟ ᱥᱮᱫ ᱠᱷᱚᱡ ᱦᱚᱸ ᱵᱷᱚᱨ ᱢᱮᱱᱟᱜᱼᱟ, ᱫᱚᱥᱟᱨ ᱫᱚ ᱟᱛᱳ ᱥᱚᱢᱟᱡᱽ ᱨᱮᱱ ᱦᱚᱲ ᱦᱚᱸ ᱢᱚᱡᱽ ᱠᱚ ᱨᱚᱲᱟ᱾ ᱢᱮᱱᱟᱠᱚ ᱡᱟᱦᱟᱸ ᱛᱤᱱᱟᱹᱜ ᱠᱟᱹᱠᱤ ᱜᱚᱜᱚ ᱠᱟᱱ, ᱮᱱᱦᱚᱸ ᱜᱤᱫᱽᱨᱟᱹ ᱫᱚ ᱟᱡ ᱨᱮᱱ ᱞᱮᱠᱟᱭ ᱧᱮᱞᱮᱫ ᱠᱚᱣᱟ᱾ ᱧᱮᱞᱮᱫ ᱠᱚᱣᱟᱭ᱾ ᱠᱟᱱᱟ ᱥᱮ ᱵᱟᱝ? ᱦᱮᱸ, ᱦᱮᱸ᱾ ᱚᱱᱟ ᱦᱚᱲ ᱦᱚᱸ ᱨᱚᱲ ᱢᱚᱡᱽ ᱠᱚ ᱨᱚᱲᱟ᱾ ᱟᱫᱚ ᱚᱱᱟ ᱤᱭᱟᱹᱛᱮ ᱟᱹᱞᱤᱧ ᱢᱟᱨᱤᱭᱟᱢ ᱫᱤᱫᱤ ᱛᱟᱹᱞᱤᱧ ᱥᱮᱫ ᱠᱷᱚᱱ ᱱᱤᱭᱟᱹ ᱞᱤᱧ ᱢᱮᱱᱮᱫ ᱠᱟᱱᱟ, ᱟᱹᱰᱤ ᱡᱟᱭᱜᱟ ᱨᱮ ᱯᱟᱥᱮᱡ ᱟᱹᱰᱤ ᱦᱚᱲ ᱠᱟᱹᱠᱤ ᱜᱚᱜᱚ ᱨᱩᱯ ᱛᱮ ᱢᱮᱱᱟᱜ ᱠᱚᱣᱟ, ᱟᱭᱢᱟ ᱡᱟᱭᱜᱟ ᱨᱮ ᱢᱮᱱᱟᱜ ᱵᱚᱱᱟ, ᱢᱮᱱᱠᱷᱟᱱ ᱜᱤᱫᱽᱨᱟᱹ ᱫᱚ ᱟᱯᱱᱟᱨ ᱨᱮᱱ ᱦᱚᱸ, ᱱᱤᱡᱮ ᱚᱠᱚᱭᱮᱢ ᱡᱚᱱᱚᱢ ᱠᱟᱫᱮ ᱩᱱᱤ ᱦᱚᱸ, ᱟᱨ ᱦᱟᱹᱱᱤᱴᱟᱜ ᱟᱭᱳ ᱨᱮᱱ ᱦᱚᱸ ᱜᱤᱫᱽᱨᱟᱹ ᱫᱚᱠᱚ ᱜᱤᱫᱽᱨᱟᱹ ᱠᱟᱱᱟ᱾ ᱥᱚᱢᱟᱱ ᱜᱮ ᱧᱮᱞ ᱠᱚ ᱦᱩᱭᱩᱜᱼᱟ, ᱥᱚᱢᱟᱱ ᱜᱮ ᱡᱚᱢᱟᱜ ᱧᱩᱣᱟᱜ ᱮᱢᱟᱣ ᱠᱚ ᱦᱩᱭᱩᱜᱼᱟ, ᱥᱚᱢᱟᱱ ᱜᱮ ᱚᱞ ᱯᱟᱲᱦᱟᱣ ᱦᱚᱪᱚ ᱠᱚ ᱦᱩᱭᱩᱜᱼᱟ, ᱥᱚᱢᱟᱱ ᱜᱮ ᱡᱟᱭᱜᱟ ᱡᱚᱢᱤᱱ ᱦᱟᱹᱴᱤᱧ ᱠᱚ ᱦᱩᱭᱩᱜᱼᱟ, ᱡᱚᱛᱚ ᱫᱚ ᱥᱚᱢᱟᱱ ᱜᱮ᱾ ᱢᱚᱡᱽ ᱛᱮᱵᱚᱱ ᱫᱩᱞᱟᱹᱲ ᱞᱮᱠᱚ ᱠᱷᱟᱡ ᱪᱚᱴ ᱨᱮᱱ ᱵᱟᱵᱟ ᱥᱮᱫ ᱠᱷᱚᱡ ᱵᱷᱚᱨ ᱢᱮᱱᱟᱜᱼᱟ, ᱟᱛᱳ ᱥᱚᱢᱟᱡᱽ ᱨᱮᱱ ᱦᱚᱲ ᱦᱚᱸᱠᱚ ᱥᱟᱨᱦᱟᱣ ᱵᱚᱱᱟ, ᱠᱟᱱᱟ ᱥᱮ ᱵᱟᱝ? ᱦᱮᱸ᱾ ᱟᱫᱚ ᱡᱩᱫᱤ ᱱᱚᱣᱟ ᱥᱚᱨᱴ ᱯᱷᱤᱞᱢ ᱟᱨ ᱠᱟᱹᱴᱤᱡ ᱢᱟᱪᱷᱟ ᱵᱷᱤᱰᱤᱭᱳ ᱟᱯᱮ ᱞᱟᱹᱜᱤᱫ ᱞᱤᱧ ᱵᱮᱱᱟᱣ ᱠᱟᱫᱟ, ᱱᱚᱣᱟ ᱡᱩᱫᱤ ᱯᱮ ᱠᱩᱥᱤᱭᱟᱜ ᱠᱟᱱ ᱠᱷᱟᱱ ᱪᱤᱠᱟᱹᱭᱟᱠᱚ? ᱞᱟᱭᱤᱠ ᱟᱠᱚ᱾ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱯᱮ ᱨᱮᱱ ᱜᱟᱛᱮ ᱠᱚᱦᱚᱸ ᱥᱮᱭᱟᱨ ᱟᱠᱚ ᱯᱮ, ᱟᱨ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱛᱟᱵᱚᱱ ᱯᱮ, ᱟᱨ ᱜᱷᱟᱱᱴᱤ ᱨᱮᱭᱟᱜ ᱵᱟᱴᱚᱱ ᱦᱚᱸ ᱫᱟᱵᱟᱣ ᱛᱟᱵᱚᱱ ᱯᱮ᱾ ᱟᱨ ᱦᱩᱭ ᱫᱟᱲᱮᱭᱟᱜ ᱠᱷᱟᱡ ᱠᱚᱢᱮᱱᱴ ᱨᱮᱦᱚᱸ ᱞᱟᱹᱭ ᱟᱹᱞᱤᱧ ᱯᱮ ᱪᱮᱫ ᱞᱮᱠᱟᱞᱤᱧ ᱵᱮᱱᱟᱣ ᱠᱟᱫᱟ ᱱᱚᱣᱟ ᱥᱤᱠᱷᱱᱟᱹᱛ ᱠᱟᱛᱷᱟ᱾ ᱟᱫᱚ ᱢᱟ ᱛᱚᱵᱮ ᱟᱹᱞᱤᱧ ᱢᱟᱨᱤᱭᱟᱢ ᱫᱤᱫᱤ ᱛᱟᱹᱞᱤᱧ ᱥᱮᱫ ᱠᱷᱚᱱ ᱡᱚᱛᱚ ᱫᱤᱥᱚᱢ ᱨᱮᱱ ᱧᱮᱧᱮᱞᱤᱭᱟᱹ ᱠᱚ ᱟᱹᱰᱤ ᱢᱟᱱᱚᱛ ᱡᱚᱦᱟᱨ᱾